ᱟᱹᱰᱤ ᱱᱟᱯᱟᱭ ᱱᱟᱯᱟᱭ ᱠᱟᱛᱷᱟ ᱵᱚ ᱥᱟᱵ ᱥᱮᱴᱮᱨ ᱠᱮᱜᱼᱟ᱾ ᱡᱩᱫᱤ ᱡᱤᱱᱤᱥ ᱦᱩᱭ ᱠᱚᱜᱼᱟ, ᱢᱮᱴᱮᱨᱤᱭᱟᱞ ᱦᱩᱭ ᱠᱚᱜᱼᱟ, ᱛᱟᱦᱞᱮ ᱜᱩᱸᱰᱟᱹ ᱪᱟᱵᱟ ᱠᱚᱜᱼᱟ᱾ ᱟᱠᱚ ᱚᱠᱛᱚ ᱨᱮ, ᱱᱮᱰᱟ ᱨᱮ, ᱟᱵᱚ ᱚᱸᱰᱮ ᱧᱮᱧᱮᱞ ᱵᱚ ᱫᱟᱹᱲ ᱤᱫᱤᱭᱟ, ᱜᱤᱫᱽᱨᱟᱹ ᱦᱚᱸ ᱵᱚᱦᱚᱜ ᱨᱮ ᱴᱷᱮᱞᱟᱣ ᱠᱟᱛᱮ ᱵᱚ ᱤᱫᱤ ᱠᱚᱣᱟ, ᱫᱮᱞᱟ ᱢᱟᱭ, ᱫᱮᱞᱟ ᱵᱟᱹᱵᱩ, ᱚᱸᱰᱮ ᱵᱷᱳᱜᱽ ᱠᱚ ᱮᱢᱚᱜ᱾ ᱟᱵᱚ ᱢᱟ ᱚᱱᱟ ᱵᱷᱳᱜᱽ ᱡᱚᱢ ᱦᱚᱲ ᱦᱚᱸ ᱵᱟᱝ ᱠᱟᱱᱟ᱾ ᱟᱠᱚᱭᱤᱡ ᱵᱚᱸᱜᱟ ᱠᱟᱱᱟᱭ, ᱟᱠᱚᱣᱟᱜ ᱵᱷᱳᱜᱽ ᱠᱟᱱᱟ᱾ ᱡᱩᱫᱤ ᱫᱤᱠᱩ ᱠᱚᱲᱟ, ᱮᱴᱟᱜ ᱡᱟᱹᱛᱤ ᱠᱚᱲᱟ ᱛᱩᱢᱫᱟᱜ ᱴᱟᱢᱟᱠ ᱮ ᱨᱩᱭᱟ ᱟᱨ ᱟᱵᱚᱣᱟᱜ ᱫᱷᱚᱨᱚᱢ ᱟᱠᱷᱲᱟᱭ ᱵᱟᱹᱲᱤᱡᱟ ᱟᱨ ᱟᱵᱚᱨᱮᱱ ᱠᱩᱲᱤ ᱜᱤᱫᱽᱨᱟᱹᱭ ᱮᱱᱮᱡ ᱠᱚᱣᱟ, ᱚᱱᱟ ᱠᱤ ᱵᱮᱥᱚᱜ ᱠᱟᱱᱟ? ᱛᱮᱦᱮᱧ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱵᱟᱹᱵᱩ ᱠᱚ, ᱢᱟᱹᱭ ᱠᱚ, ᱠᱤᱢᱤᱱ ᱠᱚ, ᱤᱧᱟᱹᱜ ᱦᱚᱞᱟ ᱠᱷᱚᱱ ᱟᱵᱚ ᱵᱟᱨ ᱢᱟᱦᱟ ᱛᱮ ᱱᱚᱣᱟ ᱢᱤᱫᱩᱱ ᱥᱮ ᱫᱩᱯᱲᱩᱵ ᱵᱚ ᱫᱚᱦᱚ ᱟᱠᱟᱫᱟ᱾ ᱟᱹᱰᱤ ᱱᱟᱯᱟᱭ ᱱᱟᱯᱟᱭ ᱠᱟᱛᱷᱟ ᱵᱚ ᱥᱟᱵ ᱥᱮᱴᱮᱨ ᱠᱮᱫᱟ᱾ ᱡᱩᱫᱤ ᱡᱤᱱᱤᱥ ᱦᱩᱭ ᱠᱚᱜᱼᱟ, ᱢᱮᱴᱮᱨᱤᱭᱟᱞ ᱦᱩᱭ ᱠᱚᱜᱼᱟ, ᱛᱟᱦᱞᱮ ᱜᱩᱸᱰᱟᱹ ᱪᱟᱵᱟ ᱠᱚᱜᱼᱟ᱾ ᱢᱮᱱᱠᱷᱟᱱ ᱠᱟᱛᱷᱟ ᱛᱮᱵᱚ ᱨᱚᱯᱚᱲ ᱠᱟᱱᱟ, ᱠᱟᱛᱷᱟ ᱵᱚ ᱫᱚᱦᱚᱭᱮᱫᱼᱟ, ᱠᱟᱛᱷᱟ ᱦᱚᱸ ᱜᱮᱡᱮᱨᱚᱜ ᱠᱟᱱ ᱜᱮᱭᱟ᱾ ᱢᱮᱱᱠᱷᱟᱱ ᱚᱱᱟ ᱟᱵᱚ ᱟᱹᱛᱩ ᱨᱮ ᱨᱮᱵᱮᱫ ᱠᱟᱛᱮ ᱚᱲᱟᱜ ᱵᱚ ᱥᱮᱴᱮᱨ ᱫᱟᱲᱮᱭᱟᱜᱼᱟ, ᱟᱹᱛᱩ ᱨᱮᱵᱚ ᱤᱫᱤ ᱫᱟᱲᱮᱭᱟᱜᱼᱟ, ᱟᱹᱛᱩ ᱨᱮᱱ ᱦᱚᱲ ᱵᱚ ᱞᱟᱹᱭ ᱫᱟᱲᱮᱭᱟᱠᱚᱣᱟ, ᱱᱚᱜᱼᱚ ᱱᱚᱣᱟ ᱠᱟᱛᱷᱟ ᱛᱟᱦᱮᱱ ᱠᱟᱱᱟ᱾ ᱡᱩᱫᱤ ᱟᱵᱚᱣᱟᱜ ᱞᱩᱛᱩᱨ ᱨᱮᱜᱮ ᱵᱚ ᱫᱚᱦᱚ ᱠᱟᱜᱼᱟ, ᱞᱟᱡ ᱨᱮ ᱥᱮ ᱢᱚᱪᱟ ᱨᱮᱜᱮ ᱵᱚ ᱥᱮᱭᱟ ᱠᱮᱭᱟ, ᱮᱱᱠᱷᱟᱱ ᱫᱚ ᱟᱵᱚ ᱱᱩᱱᱟᱹᱜ ᱜᱚᱱᱚᱝᱟᱱ ᱠᱟᱛᱷᱟ ᱱᱚᱰᱮ ᱨᱮᱵᱚ ᱨᱚᱲ ᱠᱮᱜᱼᱟ, ᱚᱱᱟ ᱫᱚ ᱵᱮᱠᱟᱨ ᱜᱮ᱾ ᱦᱚᱞᱟ ᱫᱚ ᱚᱞᱪᱤᱠᱤ ᱨᱮᱱᱟᱜ ᱨᱟᱱᱟᱠᱟᱵ ᱞᱟᱦᱟᱱᱛᱤ, ᱚᱱᱟ ᱨᱮᱱᱟᱜ ᱮᱴᱠᱮᱴᱚᱬᱮ᱾ ᱛᱮᱦᱮᱧ ᱫᱚ, ᱱᱤᱛ ᱫᱚ ᱟᱵᱚᱣᱟᱜ ᱥᱟᱶᱛᱟ, ᱟᱵᱚᱣᱟᱜ ᱥᱟᱶᱛᱟ ᱨᱮᱱᱟᱜ ᱚᱵᱚᱥᱛᱷᱟ ᱪᱮᱫ ᱞᱮᱠᱟ ᱢᱮᱱᱟᱜᱼᱟ, ᱚᱱᱟ ᱤᱫᱤ ᱠᱟᱛᱮ ᱵᱚ ᱜᱟᱞᱚᱪ᱾ ᱛᱟᱞᱟ ᱢᱟᱹᱭ ᱟᱨ ᱜᱚᱢᱠᱮ ᱡᱟᱢᱟᱫᱟᱨ ᱠᱤᱥᱠᱩ ᱟᱹᱰᱤ ᱱᱟᱯᱟᱭ ᱱᱟᱯᱟᱭ ᱠᱟᱛᱷᱟ ᱠᱤᱱ ᱨᱚᱲ ᱠᱮᱫᱟ᱾ ᱚᱱᱟ ᱜᱮ ᱤᱧ ᱠᱷᱚᱡᱟ ᱦᱟᱜᱼᱟ᱾ ᱟᱫᱚ ᱱᱚᱰᱮ ᱡᱟᱦᱟᱸ ᱠᱤᱪᱷᱩ ᱠᱤᱱ ᱨᱚᱲ ᱠᱮᱫᱟ, ᱚᱱᱟ ᱫᱚ ᱚᱱᱟ ᱫᱚ ᱵᱮᱝᱜᱚᱞ ᱨᱮᱜᱮ ᱚᱱᱠᱟ ᱫᱚ ᱦᱩᱭ ᱟᱠᱟᱱᱟ᱾ ᱟᱨ ᱚᱱᱟᱛᱮ ᱵᱮᱝᱜᱚᱞ ᱨᱮ ᱫᱚ ᱩᱱᱟᱹᱜ ᱵᱮᱵᱟᱹᱲᱤᱡ ᱵᱟᱹᱱᱩᱜ ᱟᱱᱟ᱾ ᱢᱮᱱᱠᱷᱟᱱ ᱟᱞᱮ ᱡᱷᱟᱲᱠᱷᱚᱸᱰ ᱯᱚᱱᱚᱛ ᱨᱮ ᱱᱚᱝᱠᱟᱧ ᱧᱮᱞᱮᱜᱼᱟ, ᱟᱨ ᱧᱮᱞ ᱧᱮᱞ ᱛᱮ ᱚᱱᱟ ᱫᱚᱞᱮ ᱦᱟᱵᱟᱥ ᱪᱟᱵᱟ ᱟᱠᱟᱱᱟ᱾ ᱚᱱᱟ ᱫᱚ ᱯᱟᱞᱮ ᱪᱮᱫ ᱦᱚᱸ ᱵᱟᱝ ᱠᱟᱱᱟ, ᱚᱠᱚᱭ ᱨᱚᱲ ᱨᱮᱱᱟᱜ ᱞᱟᱹᱠᱛᱤ ᱜᱮ ᱵᱟᱹᱱᱩᱜ ᱟᱱᱟ᱾ ᱚᱱᱟ ᱜᱟᱸᱰᱮ ᱨᱮᱱᱟᱜ, ᱫᱟᱨᱟᱢ ᱜᱟᱸᱰᱮ ᱨᱮᱱᱟᱜ ᱪᱮᱫ ᱞᱟᱹᱠᱛᱤ ᱜᱮ ᱵᱟᱹᱱᱩᱜ ᱟᱱᱟ᱾ ᱱᱚᱝᱠᱟ ᱠᱟᱛᱷᱟ ᱫᱚ ᱱᱚᱝᱠᱟ, ᱠᱟᱹᱴᱤᱡ ᱠᱟᱹᱴᱤᱡ ᱠᱟᱛᱷᱟ ᱠᱷᱚᱱ ᱮᱦᱚᱵ ᱞᱮᱠᱷᱟᱱ, ᱟᱵᱚ ᱫᱚ ᱯᱤᱞᱪᱩ ᱟᱭᱳ ᱯᱤᱞᱪᱩ ᱵᱟᱵᱟ ᱨᱮᱱ ᱦᱚᱲ ᱠᱟᱱᱟ᱾ ᱟᱵᱚ ᱫᱚ ᱱᱤᱨᱟᱠᱟᱨ ᱵᱷᱚᱠᱛᱚ, ᱯᱨᱚᱠᱨᱤᱛᱤ ᱯᱩᱡᱟᱨᱤ᱾ ᱱᱚᱜᱼᱚ ᱱᱟ ᱛᱟᱵᱚ ᱟᱵᱚᱱᱟᱜ ᱵᱮᱥ, ᱱᱚᱣᱟ ᱛᱟᱵᱚ ᱟᱵᱚᱱᱟᱜ ᱫᱚᱲᱦᱚ᱾ ᱟᱨ ᱚᱠᱚᱭ ᱠᱚᱫᱚ ᱚᱠᱟ ᱞᱮᱠᱟ ᱢᱮᱱᱟᱜ ᱠᱚᱣᱟ, ᱩᱱᱠᱩ ᱫᱚᱠᱚ ᱵᱷᱮᱜᱟᱨ ᱜᱮᱭᱟ᱾ ᱩᱱᱠᱩ ᱚᱠᱟ ᱞᱮᱠᱟ ᱠᱚ ᱵᱚᱸᱜᱟᱭᱟ, ᱚᱠᱟ ᱞᱮᱠᱟ ᱠᱚ ᱥᱮᱵᱟ ᱠᱚᱣᱟ, ᱩᱱᱠᱩ ᱫᱚ ᱵᱷᱮᱜᱟᱨ ᱜᱮᱭᱟ᱾ ᱟᱵᱚ ᱥᱮᱫᱟᱭ ᱠᱷᱚᱱ ᱟᱵᱚ ᱫᱚ ᱟᱵᱚᱣᱟᱜ ᱵᱚᱸᱜᱟ ᱛᱷᱟᱱ, ᱟᱵᱚᱣᱟᱜ ᱡᱟᱦᱮᱨ ᱨᱮᱜᱮ ᱟᱵᱚ ᱫᱚᱵᱚ ᱪᱟᱞᱟᱜᱼᱟ᱾ ᱚᱠᱚᱭᱟᱜ ᱵᱚᱸᱜᱟ ᱛᱷᱟᱱ ᱦᱚᱸ ᱵᱟᱵᱚ ᱪᱟᱞᱟᱜᱼᱟ, ᱟᱨ ᱧᱮᱧᱮᱞ ᱦᱚᱸ ᱵᱟᱵᱚ ᱪᱟᱞᱟᱜᱼᱟ, ᱟᱸᱡᱚᱢ ᱦᱚᱸ ᱵᱟᱵᱚ ᱪᱟᱞᱟᱜᱼᱟ, ᱡᱚᱡᱚᱢ ᱦᱚᱸ ᱵᱟᱵᱚ ᱪᱟᱞᱟᱜᱼᱟ᱾ ᱱᱮᱛᱟᱨ ᱫᱚ ᱪᱤᱠᱟᱹᱜ ᱠᱟᱱᱟ, ᱟᱵᱚ ᱥᱩᱨ ᱟᱹᱛᱩ, ᱟᱵᱚ ᱥᱩᱢᱩᱝ ᱜᱮ, ᱥᱟᱱᱛᱟᱲ ᱥᱩᱢᱩᱝ ᱜᱮ ᱢᱮᱱᱟᱜ ᱵᱚᱱᱟ᱾ ᱵᱤᱦᱟᱨ, ᱵᱮᱝᱜᱚᱞ, ᱵᱮᱝᱜᱚᱞ ᱨᱮ ᱥᱮ ᱱᱚᱣᱟ ᱟᱵᱚ ᱥᱤᱧᱚᱛ ᱫᱤᱥᱚᱢ ᱨᱮ ᱚᱱᱠᱟ ᱢᱟ ᱵᱟᱝᱟ᱾ ᱫᱤᱠᱩ ᱟᱹᱛᱩ ᱥᱩᱨ ᱨᱮᱦᱚᱸ ᱢᱮᱱᱟᱜ ᱵᱚᱱᱟ, ᱫᱤᱠᱩ ᱟᱹᱛᱩ, ᱫᱤᱠᱩ ᱥᱟᱞᱟᱜ ᱦᱚᱸ ᱢᱮᱱᱟᱜ ᱵᱚᱱᱟ᱾ ᱮᱱᱠᱷᱟᱱ ᱩᱱᱠᱩ ᱡᱟᱦᱟᱸ ᱠᱚ ᱵᱚᱸᱜᱟ ᱵᱩᱨᱩᱭᱟ, ᱟᱠᱚ ᱚᱠᱛᱚ ᱨᱮ, ᱱᱮᱰᱟ ᱨᱮ, ᱟᱵᱚ ᱚᱸᱰᱮ ᱧᱮᱧᱮᱞ ᱵᱚ ᱫᱟᱹᱲ ᱤᱫᱤᱭᱟ, ᱜᱤᱫᱽᱨᱟᱹ ᱦᱚᱸ ᱵᱚᱦᱚᱜ ᱨᱮ ᱴᱷᱮᱞᱟᱣ ᱠᱟᱛᱮ ᱠᱚ ᱤᱫᱤ ᱠᱚᱣᱟ, ᱫᱮᱞᱟ ᱢᱟᱹᱭ, ᱫᱮᱞᱟ ᱵᱟᱹᱵᱩ, ᱚᱸᱰᱮ ᱵᱷᱳᱜᱽ ᱠᱚ ᱮᱢᱟ᱾ ᱟᱵᱚ ᱢᱟ ᱚᱱᱟ ᱵᱷᱳᱜᱽ ᱡᱚᱢ ᱦᱚᱲ ᱦᱚᱸ ᱵᱟᱝ ᱠᱟᱱᱟ᱾ ᱟᱠᱚᱭᱤᱡ ᱵᱚᱸᱜᱟ ᱠᱟᱱᱟᱭ, ᱟᱠᱚᱣᱟᱜ ᱵᱷᱳᱜᱽ ᱠᱟᱱᱟ᱾ ᱟᱵᱚ ᱵᱚ ᱵᱚᱸᱜᱟ ᱞᱮᱠᱷᱟᱱ ᱟᱵᱚᱣᱟᱜ ᱡᱟᱦᱮᱨ ᱛᱮᱜᱮ ᱵᱷᱳᱜᱽ ᱡᱚᱢ ᱠᱚ ᱪᱟᱞᱟᱜᱼᱟ᱾ ᱡᱩᱫᱤ ᱟᱵᱚᱣᱟᱜ ᱵᱷᱳᱜᱽ ᱡᱚᱢ ᱟᱵᱚᱣᱟᱜ ᱡᱟᱦᱮᱨ ᱛᱮ ᱵᱟᱠᱚ ᱪᱟᱞᱟᱜᱼᱟ, ᱮᱱᱠᱷᱟᱱ ᱩᱱᱠᱩᱣᱟᱜ ᱡᱟᱦᱮᱨ ᱨᱮ, ᱩᱱᱠᱩᱣᱟᱜ ᱛᱷᱟᱱ ᱨᱮ, ᱩᱱᱠᱩᱣᱟᱜ ᱢᱚᱱᱰᱚᱯ ᱨᱮ ᱪᱮᱫᱟᱜ ᱵᱚ ᱪᱟᱞᱟᱜᱼᱟ? ᱱᱚᱣᱟ ᱠᱟᱛᱷᱟ ᱵᱚᱭᱦᱟ ᱠᱚ, ᱵᱟᱹᱵᱩ ᱠᱚ, ᱢᱟᱹᱭ ᱠᱚ, ᱛᱤᱥ ᱯᱮ ᱫᱚᱦᱚ ᱟᱠᱟᱫᱼᱟ? ᱟᱯᱮᱭᱟᱜ ᱢᱚᱱᱮ ᱨᱮ ᱱᱚᱣᱟ ᱠᱟᱛᱷᱟ ᱛᱤᱥᱚᱜ ᱦᱮᱡ ᱟᱠᱟᱱᱟ? ᱱᱩᱱ ᱢᱟᱨᱟᱝ ᱜᱮ ᱟᱵᱚ ᱵᱚ ᱵᱷᱩᱞᱮᱜᱼᱟ, ᱟᱫᱚ ᱛᱤᱱ ᱢᱟᱨᱟᱝ ᱟᱵᱚᱣᱟᱜ ᱥᱟᱶᱛᱟ ᱵᱚ ᱵᱟᱧᱪᱟᱣ ᱫᱟᱲᱮᱭᱟᱜᱼᱟ? ᱫᱮᱡ ᱛᱮ ᱦᱮᱡ ᱟᱯᱮ ᱧᱮᱞᱚᱜᱼᱟ᱾ ᱫᱷᱚᱨᱚᱢ ᱟᱠᱷᱲᱟ ᱵᱚ ᱢᱮᱛᱟᱜᱼᱟ, ᱜᱮᱡ ᱜᱩᱨᱤᱡᱟᱵᱚ᱾ ᱚᱸᱰᱮ ᱟᱵᱚ ᱵᱚ ᱢᱮᱱᱟ, ᱟᱵᱚ ᱟᱵᱚ ᱡᱩᱫᱤ ᱚᱱᱟ ᱢᱤᱫ ᱢᱚᱱᱮ ᱛᱮᱵᱚ ᱵᱚᱸᱜᱟ ᱵᱩᱨᱩᱭᱟ, ᱟᱵᱚᱨᱮᱱ ᱵᱚᱸᱜᱟ ᱦᱚᱸᱠᱚ ᱟᱬᱜᱚᱱᱟ, ᱪᱟᱦᱮ ᱠᱚᱲᱟ ᱨᱩᱯ ᱛᱮ, ᱪᱟᱦᱮ ᱠᱩᱲᱤ ᱨᱩᱯ ᱛᱮ᱾ ᱟᱵᱚ ᱚᱱᱟ ᱮᱱᱮᱡ ᱚᱠᱛᱚ ᱜᱮ ᱡᱟᱦᱟᱱᱟᱜ ᱵᱚ ᱰᱤᱢᱟᱱᱰᱟ, ᱫᱟᱜ ᱵᱚ ᱠᱷᱚᱡᱽ ᱠᱟᱱᱟ, ᱥᱮ ᱠᱨᱤᱥᱤ ᱠᱟᱹᱥᱱᱤ ᱱᱟᱯᱟᱭ ᱦᱩᱭᱩᱜ ᱢᱟ, ᱚᱱᱟ ᱞᱟᱹᱜᱤᱫ ᱵᱚ ᱠᱷᱚᱡᱽ ᱠᱟᱱᱟ᱾ ᱚᱱᱟ ᱞᱮᱠᱟᱛᱮ ᱟᱵᱚ ᱡᱟᱦᱟᱸ ᱵᱚ ᱧᱟᱢᱟ, ᱚᱱᱟ ᱠᱩᱥᱤ ᱵᱚ ᱵᱩᱡᱷᱟᱹᱣᱟ ᱡᱮ ᱟᱞᱮ ᱨᱮᱱ ᱵᱚᱸᱜᱟ ᱮᱱᱮᱡ ᱛᱮ ᱥᱮᱨᱮᱧ ᱛᱮᱞᱮ ᱨᱟᱹᱥᱠᱟᱹ ᱦᱚᱪᱚ ᱠᱮᱫ ᱠᱚᱣᱟ, ᱟᱨ ᱟᱞᱮ ᱫᱟᱜ ᱞᱮᱠᱟᱛᱮ ᱟᱞᱮ ᱛᱷᱩᱢ ᱠᱚ ᱮᱢᱟᱫ ᱞᱮᱭᱟ, ᱟᱨ ᱟᱞᱮᱭᱟᱜ ᱪᱟᱥᱵᱟᱥ ᱟᱹᱰᱤ ᱱᱟᱯᱟᱭ ᱛᱮ ᱦᱩᱭᱱᱟ᱾ ᱚᱱᱠᱟᱱ ᱡᱟᱭᱜᱟ ᱨᱮ ᱡᱩᱫᱤ ᱫᱤᱠᱩ ᱠᱚᱲᱟ, ᱮᱴᱟᱜ ᱡᱟᱹᱛᱤ ᱠᱚᱲᱟ ᱛᱩᱢᱫᱟᱜ ᱴᱟᱢᱟᱠ ᱮ ᱨᱩᱭᱟ, ᱟᱨ ᱟᱵᱚᱣᱟᱜ ᱫᱷᱚᱨᱚᱢ ᱟᱠᱷᱲᱟᱭ ᱵᱟᱹᱲᱤᱡᱟ, ᱟᱨ ᱟᱵᱚᱨᱮᱱ ᱠᱩᱲᱤ ᱜᱤᱫᱽᱨᱟᱹᱭ ᱮᱱᱮᱡ ᱠᱚᱣᱟ, ᱚᱱᱟ ᱠᱤ ᱵᱮᱥᱚᱜ ᱠᱟᱱᱟ? ᱱᱚᱰᱮ ᱫᱚ ᱫᱷᱟᱲ ᱯᱟᱨᱜᱟᱱᱟ ᱦᱚᱸ ᱚᱠᱟᱭᱮᱱᱟ, ᱵᱮᱝᱜᱚᱞ ᱨᱤᱱᱤᱡ ᱯᱟᱨᱜᱟᱱᱟ ᱦᱚᱸ ᱚᱠᱟᱭᱮᱱᱟ? ᱵᱟᱠᱚ ᱨᱚᱯᱚᱲ ᱠᱟᱱᱟ, ᱵᱟᱠᱚ ᱧᱮᱞᱮᱫᱼᱟ᱾ ᱱᱚᱝᱠᱟ ᱛᱮ ᱟᱵᱚᱣᱟᱜ ᱥᱚᱢᱟᱡᱽ ᱵᱟᱧᱪᱟᱜᱼᱟ? ᱢᱟ ᱵᱩᱡᱷᱟᱹᱣ ᱛᱟᱵᱚᱱ ᱯᱮ᱾ ᱡᱩᱫᱤ ᱱᱚᱣᱟ ᱠᱚ ᱟᱵᱚᱨᱮᱱ ᱠᱚᱲᱟ ᱦᱚᱸ ᱵᱟᱵᱚ ᱧᱮᱞᱟ, ᱱᱚᱣᱟ ᱵᱟᱵᱚ ᱛᱤᱸᱜᱩ ᱫᱟᱲᱮᱭᱟ, ᱠᱩᱲᱤ ᱦᱚᱯᱚᱱ ᱦᱚᱸ ᱵᱟᱠᱚ ᱵᱩᱡᱷᱟᱹᱣᱟ, ᱮᱱᱟ, ᱮ ᱢᱟᱹᱭ, ᱮᱴᱟᱜ ᱡᱟᱹᱛᱤ ᱠᱚᱲᱟ ᱛᱩᱢᱫᱟᱜ ᱴᱟᱢᱟᱠ ᱮ ᱨᱩᱭᱮᱜᱼᱟ, ᱱᱚᱰᱮ ᱫᱚ ᱵᱟᱵᱚ ᱮᱱᱮᱡᱼᱟ, ᱱᱚᱰᱮ ᱫᱚᱵᱚ ᱟᱲᱟᱜᱟ, ᱟᱠᱷᱲᱟ ᱜᱮᱵᱚ ᱟᱲᱟᱜ ᱵᱟᱹᱜᱤᱭᱟ᱾ ᱟᱡ ᱮ ᱨᱩ ᱦᱚᱪᱚᱣᱟ᱾ ᱟᱨ ᱩᱱᱤ ᱡᱮ ᱠᱷᱮᱞᱳᱭᱮᱫ ᱠᱚᱣᱟᱭ, ᱮᱱᱮᱡᱮᱫ ᱠᱚᱣᱟᱭ, ᱚᱱᱟ ᱫᱚ ᱵᱮᱥᱚᱜ ᱠᱟᱱᱟ? ᱱᱚᱝᱠᱟᱛᱮ ᱟᱵᱚᱣᱟᱜ ᱥᱚᱢᱟᱡᱽ ᱛᱟᱦᱮᱱᱟ? ᱱᱚᱜᱼᱚᱭ ᱟᱵᱚᱣᱟᱜ ᱥᱚᱢᱟᱡᱽ ᱨᱮᱱᱟᱜ ᱪᱤᱛᱟᱹᱨ᱾ ᱟᱨ ᱪᱮᱫ ᱠᱚ ᱪᱤᱠᱟᱹᱭᱮᱫᱟ? ᱡᱷᱟᱲᱠᱷᱚᱸᱰ ᱨᱮ ᱫᱤᱥᱩᱣᱟᱹ ᱡᱟᱦᱮᱨ ᱢᱮᱱᱟᱜᱼᱟ᱾ ᱫᱤᱥᱩᱣᱟᱹ ᱡᱟᱦᱮᱨ ᱫᱚᱠᱚ ᱵᱚᱸᱜᱟ ᱵᱩᱨᱩᱭᱟ᱾ ᱟᱵᱚ ᱡᱮ ᱵᱟᱦᱟ, ᱵᱤᱥᱮᱥ ᱠᱚᱨᱮ ᱵᱟᱦᱟ ᱨᱮ, ᱟᱵᱚ ᱫᱚ ᱯᱷᱟᱹᱜᱩᱱ ᱵᱚᱸᱜᱟ ᱵᱷᱤᱛᱨᱤ ᱨᱮ ᱵᱟᱦᱟ ᱵᱚᱸᱜᱟ ᱵᱚ ᱵᱚᱸᱜᱟᱭᱟ᱾ ᱟᱵᱚ ᱫᱚ ᱵᱚᱸᱜᱟ ᱵᱚ ᱥᱮᱵᱟ ᱠᱚᱣᱟ, ᱮᱱᱮᱡ ᱠᱟᱛᱮ ᱵᱚ ᱨᱟᱹᱥᱠᱟᱹ ᱦᱚᱪᱚ ᱠᱚᱣᱟ᱾ ᱩᱱᱠᱩ ᱚᱱᱟ ᱫᱤᱥᱩᱣᱟᱹ ᱡᱟᱦᱮᱨ ᱨᱮ ᱪᱮᱫ ᱠᱚ ᱪᱤᱠᱟᱹᱭ ᱛᱟᱵᱚᱱᱟ, ᱚᱱᱟ ᱟᱵᱚᱨᱮᱱ ᱠᱚᱲᱟ, ᱚᱱᱟ ᱫᱚ ᱱᱮᱰᱟ ᱠᱚᱫᱚ ᱯᱟᱨᱚᱢᱚᱜᱼᱟ᱾ ᱦᱚᱲ ᱠᱚ ᱡᱟᱣᱨᱟᱜ ᱢᱟ, ᱦᱚᱲ ᱠᱚ ᱰᱷᱮᱨᱚᱜ ᱢᱟ, ᱚᱱᱟᱛᱮ ᱩᱱᱠᱩ ᱫᱚ ᱯᱷᱟᱹᱜᱩᱱ ᱵᱚᱸᱜᱟ ᱦᱚᱸ ᱯᱟᱨᱚᱢ ᱠᱟᱛᱮ ᱦᱚᱸ ᱚᱱᱟ ᱵᱟᱦᱟ ᱠᱚ ᱵᱚᱸᱜᱟᱭᱟ᱾ ᱮᱱᱠᱷᱟᱱ ᱫᱚ ᱚᱸᱰᱮ ᱫᱚ ᱫᱤᱠᱩ MLA, ᱫᱤᱠᱩ MP, ᱟᱨᱦᱚᱸ ᱡᱟᱦᱟᱸᱭ ᱚᱠᱚᱭ ᱠᱚ ᱠᱩᱥᱤᱭᱟᱠᱚᱣᱟ ᱚᱱᱠᱟᱱ ᱠᱚ ᱦᱚᱦᱚ ᱟᱠᱚᱣᱟ, ᱩᱱᱠᱩ ᱠᱩᱥᱤ ᱦᱚᱪᱚ ᱞᱟᱹᱜᱤᱫ ᱪᱚᱝ, ᱵᱟᱝ ᱫᱚ ᱩᱱᱠᱩ ᱴᱷᱮᱱ ᱠᱷᱚᱱ ᱯᱩᱭᱥᱟᱹ ᱧᱟᱢ ᱞᱟᱹᱜᱤᱫ ᱪᱚᱝ, ᱩᱱᱠᱩ ᱛᱩᱢᱫᱟᱜ ᱵᱟᱝᱠᱷᱟᱱ ᱴᱟᱢᱟᱠ ᱠᱚ ᱟᱛᱟ ᱟᱠᱚᱣᱟ᱾ ᱵᱮᱥ, ᱜᱟᱫᱮᱞ ᱠᱩᱲᱤ ᱠᱚ ᱮᱱᱮᱡ ᱠᱟᱱᱟ, ᱚᱱᱟ ᱥᱟᱞᱟᱜ ᱠᱚᱲᱟ ᱦᱚᱸᱠᱚ ᱨᱩᱭᱮᱫ ᱜᱮᱭᱟ, ᱟᱵᱚᱨᱮᱱ ᱩᱱᱠᱩ ᱦᱚᱸᱠᱚ ᱨᱩᱭᱟ ᱟᱨ ᱠᱚ ᱮᱱᱮᱡ ᱠᱚᱣᱟ᱾ ᱱᱚᱜᱼᱚ ᱱᱟ ᱦᱩᱭᱩᱜ ᱠᱟᱱᱟ, ᱤᱧ ᱵᱚᱨᱟᱵᱚᱨ ᱱᱚᱣᱟᱧ ᱯᱨᱚᱪᱮᱥᱴᱟᱭᱟ᱾ ᱱᱚᱝᱠᱟ ᱨᱚᱲ ᱠᱟᱛᱷᱟ ᱨᱟᱠᱟᱵ ᱞᱮᱱᱠᱷᱟᱱ ᱢᱤᱴᱤᱝ ᱥᱤᱴᱤᱝ ᱨᱤᱧ ᱨᱚᱲᱮᱫ ᱜᱮᱭᱟ, ᱢᱮᱱᱠᱷᱟᱱ ᱤᱧᱟᱹᱜ ᱥᱩᱢᱩᱝ ᱨᱚᱲ ᱚᱠᱚᱭ ᱟᱸᱡᱚᱢᱟ? ᱚᱠᱚᱭ ᱟᱸᱡᱚᱢᱟ? ᱱᱚᱜᱼᱚ ᱱᱚᱝᱠᱟ ᱡᱷᱟᱲᱠᱷᱚᱸᱰ ᱨᱮ ᱪᱟᱞᱟᱜ ᱠᱟᱱᱟ, ᱟᱨ ᱱᱚᱣᱟ ᱨᱮᱱᱟᱜ ᱚᱨᱥᱚᱝ ᱫᱚ ᱩᱲᱤᱥᱥᱟ ᱨᱮᱦᱚᱸ ᱪᱟᱞᱟᱜᱼᱟ ᱟᱨ ᱵᱮᱝᱜᱚᱞ ᱨᱮᱦᱚᱸ ᱪᱟᱞᱟᱜᱼᱟ᱾ ᱟᱫᱚ ᱟᱯᱮ ᱱᱚᱛᱮᱱ ᱠᱚ ᱵᱟᱠᱷᱟᱱ ᱩᱲᱤᱥᱥᱟ ᱨᱮᱱ ᱪᱮᱫ ᱠᱚ ᱢᱮᱱᱟ? ᱚᱸᱰᱮ ᱚᱱᱛᱮ ᱠᱚ ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱚᱱᱛᱮᱱ ᱠᱚ ᱯᱟᱨᱜᱟᱱᱟ, ᱚᱱᱛᱮᱱ ᱠᱚ ᱢᱟᱹᱡᱷᱤ ᱪᱮᱫ ᱦᱚᱸ ᱵᱟᱠᱚ ᱢᱮᱱ ᱞᱮᱜᱼᱟ᱾ ᱱᱚᱣᱟ ᱫᱚ ᱱᱚᱝᱠᱟ ᱜᱮ ᱦᱩᱭᱩᱜ ᱜᱮᱭᱟ᱾ ᱦᱩᱭᱩᱜᱼᱟ ᱪᱮᱫᱟᱜ? ᱥᱮᱫᱟᱭ ᱵᱟᱝ ᱛᱟᱦᱮᱸ ᱠᱟᱱᱟ, ᱪᱮᱫᱟᱜ ᱱᱤᱛᱚᱜ ᱦᱩᱭᱩᱜᱼᱟ? ᱪᱮᱫᱟᱜ ᱱᱤᱛᱚᱜ ᱥᱤᱨᱤᱡᱚᱜᱼᱟ? ᱱᱚᱜᱼᱚ ᱱᱚᱝᱠᱟᱱ ᱠᱟᱛᱷᱟ, ᱱᱚᱜᱼᱚ ᱱᱚᱝᱠᱟᱱ ᱵᱟᱹᱲᱤᱡᱟᱜ ᱵᱚᱞᱚᱱ ᱠᱟᱱᱟ᱾ ᱟᱨ ᱛᱤᱱᱟᱹᱜ ᱡᱤᱱᱤᱥ ᱫᱚ ᱧᱮᱞ ᱠᱮᱜᱼᱟᱹᱧ, ᱟᱵᱚ ᱠᱩᱲᱤ ᱦᱚᱯᱚᱱ ᱡᱷᱟᱲᱠᱷᱚᱸᱰ ᱨᱮᱫᱚ ᱴᱟᱢᱟᱠ ᱠᱚᱠᱚ ᱜᱚᱜᱮᱜᱼᱟ᱾ ᱟᱪᱪᱷᱟ, ᱴᱷᱤᱠ ᱟᱪᱷᱮ, ᱢᱟ ᱟᱞᱮ ᱠᱚᱲᱟ ᱱᱤᱛᱚᱜ ᱞᱮ ᱦᱟᱲᱟᱢᱮᱱᱟ, ᱛᱩᱢᱫᱟᱜ ᱴᱟᱢᱟᱠ ᱵᱟᱞᱮ ᱜᱚᱜ ᱫᱟᱲᱮᱭᱟᱜ ᱠᱟᱱᱟ, ᱟᱞᱮᱭᱟᱜ ᱨᱩ ᱨᱮ ᱪᱚ ᱵᱟᱯᱮ ᱨᱟᱹᱥᱠᱟᱹᱜ ᱠᱟᱱ, ᱢᱟ ᱛᱩᱢᱫᱟᱜ ᱴᱟᱢᱟᱠ ᱨᱩᱭ ᱯᱮ, ᱜᱚᱜ ᱯᱮ, ᱟᱯᱮ ᱪᱮᱫ ᱮᱱᱮᱡ ᱯᱮ᱾ ᱟᱫᱚ ᱟᱞᱮ ᱫᱚ ᱵᱟᱯᱞᱟ ᱨᱮᱦᱚᱸ ᱛᱩᱢᱫᱟᱜ ᱴᱟᱢᱟᱠ ᱵᱟᱞᱮ ᱜᱚᱜᱟ ᱠᱚᱲᱟ ᱫᱚ, ᱟᱨ ᱵᱟᱦᱟ ᱨᱮᱦᱚᱸ ᱵᱟᱞᱮ ᱜᱚᱜᱟ᱾ ᱟᱯᱮ ᱠᱩᱲᱤ ᱦᱚᱯᱚᱱ ᱜᱮ ᱜᱚᱜ ᱛᱟᱵᱚᱱ ᱯᱮ, ᱟᱨ ᱢᱟ ᱵᱚᱸᱜᱟ ᱦᱚᱸᱵᱚ ᱮᱱᱮᱡ ᱟᱠᱚᱣᱟ, ᱨᱟᱹᱥᱠᱟᱹ ᱦᱚᱪᱚ᱾ ᱚᱱᱟ ᱫᱚ ᱚᱱᱟ ᱫᱷᱟᱨᱮ ᱫᱚ ᱟᱫᱚ ᱤᱧ ᱵᱤᱥᱮᱥ ᱵᱟᱹᱧ ᱨᱚᱲᱟ᱾ ᱡᱮᱦᱮᱛᱩ ᱚᱱᱟ ᱴᱟᱢᱟᱠ ᱜᱚᱜ ᱠᱟᱛᱷᱟ ᱦᱚᱸ ᱡᱩᱫᱤ ᱟᱯᱮ ᱚᱱᱛᱮ ᱯᱮ ᱮᱠᱥᱮᱯᱴᱟ, ᱟᱞᱮ ᱨᱮᱱ ᱚᱸᱰᱮ ᱨᱮᱱ ᱜᱚᱢᱠᱮ ᱠᱚ ᱮᱠᱥᱮᱯᱴᱟ, ᱴᱷᱤᱠ ᱜᱮᱭᱟ᱾ ᱟᱨ ᱠᱩᱲᱤ ᱦᱚᱯᱚᱱ ᱦᱚᱸᱠᱚ ᱜᱚᱜ ᱦᱚᱪᱚᱣᱟᱱ᱾ ᱡᱩᱫᱤ ᱩᱱᱤ ᱨᱟᱹᱥᱠᱟᱹ ᱠᱚ ᱵᱩᱡᱷᱟᱹᱣᱮᱜᱼᱟ, ᱜᱚᱜ ᱦᱚᱪᱚᱣᱟᱱ᱾ ᱟᱵᱚ ᱚᱠᱟ ᱞᱮᱠᱟ ᱵᱚ ᱨᱩᱭᱮᱜᱼᱟ ᱠᱚᱲᱟ ᱦᱚᱯᱚᱱ, ᱚᱱᱟ ᱠᱚ ᱯᱟᱞᱮ ᱵᱟᱠᱚ ᱨᱟᱹᱥᱠᱟᱹᱜ ᱠᱷᱟᱱ, ᱨᱟᱹᱥᱠᱟᱹ ᱵᱟᱝ ᱥᱮᱴᱮᱨ ᱟᱠᱚ ᱠᱟᱱ ᱠᱷᱟᱱ, ᱛᱚ ᱢᱟ ᱠᱩᱲᱤ ᱦᱚᱯᱚᱱ ᱠᱚ ᱜᱚᱜ ᱢᱟ, ᱟᱠᱚ ᱞᱮᱠᱟ ᱠᱚ ᱨᱩᱭ ᱢᱟ᱾ ᱵᱟᱯᱞᱟ ᱨᱮᱦᱚᱸ ᱠᱚ ᱨᱩᱭ ᱢᱟ, ᱵᱟᱦᱟ ᱨᱮᱦᱚᱸ ᱠᱚ ᱨᱩᱭ ᱢᱟ, ᱥᱚᱦᱨᱟᱭ ᱨᱮᱦᱚᱸ ᱠᱚ ᱨᱩᱭ ᱢᱟ, ᱟᱵᱚ ᱫᱚᱵᱚ ᱛᱷᱤᱨ ᱠᱚᱜᱼᱟ, ᱟᱵᱚ ᱫᱚᱵᱚ ᱧᱮᱞ ᱡᱚᱝᱟ᱾ ᱱᱚᱜᱼᱚ ᱱᱚᱝᱠᱟᱱ ᱠᱟᱛᱷᱟ ᱢᱤᱫ ᱥᱮᱱ ᱠᱷᱚᱱ ᱵᱟᱝ ᱢᱤᱫ ᱥᱮᱱ ᱠᱷᱚᱱ ᱞᱟᱞᱮ ᱪᱟᱯᱮ ᱦᱤᱡᱩᱜ ᱠᱟᱱᱟ᱾ ᱦᱮᱸ, ᱟᱨ ᱮᱴᱟᱜ ᱥᱮᱱ ᱱᱚᱣᱟᱭ ᱥᱚᱡᱷᱮᱭᱟ ᱥᱮ ᱵᱟᱝ? ᱢᱟ ᱮᱱᱠᱷᱟᱱ ᱥᱚᱢᱟᱡᱽ ᱨᱮᱱ ᱵᱚᱭᱦᱟ ᱠᱚ, ᱟᱹᱛᱩ ᱫᱤᱥᱚᱢ ᱨᱮᱱ ᱵᱚᱭᱦᱟ ᱠᱚ, ᱯᱟᱨᱜᱟᱱᱟ, ᱫᱮᱥ ᱯᱟᱨᱜᱟᱱᱟ ᱠᱚ ᱢᱟ ᱵᱩᱡᱷᱟᱹᱣ ᱯᱮ, ᱟᱵᱚᱣᱟᱜ ᱥᱚᱢᱟᱡᱽ ᱚᱠᱟ ᱥᱮᱱ ᱪᱟᱞᱟᱜ ᱠᱟᱱᱟ, ᱟᱵᱚᱣᱟᱜ ᱨᱟᱭᱨᱤᱛ ᱚᱠᱟ ᱥᱮᱱ ᱪᱟᱞᱟᱜ ᱠᱟᱱᱟ᱾ ᱟᱫᱚ ᱱᱤᱱᱟᱹᱜ ᱜᱤᱧ ᱨᱚᱲᱟ, ᱢᱮᱱᱟᱜ ᱜᱮᱭᱟ ᱨᱚᱲᱟᱜ ᱦᱚᱸ᱾ ᱟᱨ ᱠᱟᱹᱴᱤᱡ ᱪᱩᱞᱩᱝ ᱤᱧᱟᱹᱜ ᱦᱚᱸ ᱰᱤᱥᱴᱟᱨᱵ ᱢᱮᱱᱟᱜᱼᱟ, ᱟᱹᱰᱤ ᱜᱷᱟᱹᱲᱤᱡ ᱤᱧ ᱨᱚᱲ ᱞᱮᱠᱷᱟᱱ ᱟᱹᱰᱤ ᱚᱥᱩᱵᱤᱫᱷᱟᱧ ᱵᱩᱡᱷᱟᱹᱣᱟ᱾ ᱚᱱᱟᱛᱮ ᱱᱤᱱᱟᱹᱜ ᱨᱚᱲ ᱠᱟᱛᱮ ᱜᱮ ᱛᱮᱦᱮᱧ ᱫᱚᱧ ᱢᱩᱪᱟᱹᱫ ᱠᱮᱫᱟ᱾ ᱢᱟ ᱟᱯᱮ ᱵᱚᱭᱦᱟ ᱠᱚ, ᱢᱤᱥᱨᱟ ᱠᱚ, ᱵᱟᱹᱵᱩ ᱠᱚ, ᱢᱟᱹᱭ ᱠᱚ, ᱠᱤᱢᱤᱱ ᱠᱚ, ᱢᱟ ᱱᱚᱣᱟ ᱩᱭᱦᱟᱹᱨ ᱠᱟᱛᱮ ᱪᱟᱞᱟᱜ ᱯᱮ ᱟᱨ ᱱᱚᱣᱟ ᱨᱮᱱᱟᱜ ᱟᱯᱮ ᱯᱨᱚᱴᱮᱥᱴ ᱯᱮ᱾ ᱡᱩᱫᱤ ᱟᱯᱮ ᱵᱮᱝᱜᱚᱞ ᱨᱮ ᱢᱮᱱᱟᱜ ᱯᱮᱭᱟ ᱱᱤᱛᱚᱜ ᱱᱚᱰᱮ, ᱡᱷᱟᱲᱠᱷᱚᱸᱰ ᱨᱮᱱ ᱯᱮᱲᱟ ᱴᱷᱮᱱ ᱞᱟᱹᱭ ᱯᱮ, ᱦᱮᱸ ᱢᱟᱹᱭ, ᱦᱮᱸ ᱵᱟᱹᱵᱩ, ᱟᱯᱮ ᱚᱸᱰᱮ, ᱟᱯᱮ ᱚᱱᱛᱮ ᱪᱮᱫᱟᱜ ᱱᱚᱝᱠᱟ ᱦᱩᱭᱩᱜ ᱠᱟᱱᱟ? ᱟᱯᱮ ᱚᱱᱟ ᱢᱮᱱ ᱯᱮ᱾ ᱢᱟ, ᱤᱱᱟᱹᱜ ᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱥᱚᱞᱢᱚᱱ ᱜᱚᱢᱠᱮ, ᱟᱹᱵᱤᱱᱟᱜ ᱥᱟᱶᱦᱮᱫ, ᱩᱭᱦᱟᱹᱨ, ᱫᱟᱢᱟᱱ ᱠᱟᱛᱷᱟ ᱯᱟᱞᱮᱱ ᱡᱚᱛᱚ ᱦᱚᱲᱟᱜ ᱢᱚᱱᱮ ᱡᱤᱣᱤ ᱨᱮ ᱨᱮᱵᱮᱫ ᱛᱟᱦᱮᱸᱭᱮᱱᱟ᱾ ᱟᱨ ᱟᱥᱚᱜ ᱟᱹᱧ ᱱᱚᱣᱟ ᱫᱚ ᱟᱞᱮ ᱥᱟᱶᱛᱮ ᱞᱮ ᱤᱫᱤ ᱛᱚᱨᱟᱭᱟ, ᱫᱤᱥᱚᱢ ᱨᱮ, ᱟᱹᱛᱩ ᱨᱮ, ᱚᱲᱟᱜ ᱨᱮ ᱱᱚᱣᱟ ᱠᱚᱞᱮ ᱩᱭᱦᱟᱹᱨ ᱫᱚᱦᱚᱭᱟ, ᱟᱨ ᱞᱮ ᱞᱟᱹᱭᱟ᱾